ᱡᱚᱦᱟᱨ ᱜᱮ᱾ ᱤᱧ ᱵᱟᱵᱞᱩ ᱴᱩᱰᱩ ᱞᱟᱦᱟᱛᱮ ᱞᱮᱠᱟ ᱜᱮ ᱟᱨᱦᱚᱸ ᱠᱟᱛᱷᱟᱧ ᱟᱹᱜᱩ ᱟᱠᱟᱫ ᱛᱟᱵᱚᱱᱟ ᱥᱟᱱᱛᱟᱲ ᱥᱚᱢᱟᱡᱽ ᱨᱮ᱾ ᱱᱤᱭᱟᱹ ᱫᱚ ᱥᱟᱱᱛᱟᱲ ᱥᱚᱢᱟᱡᱽ ᱨᱮ ᱚᱱᱮᱠ ᱟᱛᱳ, ᱚᱱᱮᱠ ᱫᱤᱥᱚᱢ, ᱚᱱᱮᱠ ᱚᱲᱟᱜ ᱯᱟᱹᱣᱨᱟᱹ ᱦᱟᱺᱰᱤ ᱵᱚᱱ ᱟᱹᱠᱷᱨᱤᱧ ᱮᱫᱟ᱾ ᱵᱟᱰᱟᱭ ᱜᱮᱭᱟᱵᱚᱱ ᱡᱚᱛᱚ ᱦᱚᱲ, ᱟᱢ ᱥᱮ ᱤᱧ ᱥᱮ ᱟᱨ ᱠᱚ ᱜᱚ ᱵᱟᱵᱟ ᱡᱚᱛᱚ ᱠᱚ ᱟᱹᱠᱷᱨᱤᱧ ᱮᱫᱟ, ᱟᱨ ᱠᱚ ᱧᱩ ᱦᱚᱸᱠᱚ ᱧᱩᱭᱮᱫᱟ᱾ ᱟᱵᱚ ᱥᱟᱱᱛᱟᱲ ᱦᱚᱯᱚᱱ ᱱᱤᱭᱟᱹ ᱠᱚ ᱜᱩᱱᱟᱹᱱ ᱠᱟᱱᱟ ᱵᱚᱞᱮ ᱦᱟᱺᱰᱤ ᱯᱟᱹᱣᱨᱟᱹ ᱜᱮ ᱨᱳᱡᱽᱜᱟᱨ ᱫᱚ ᱠᱟᱱ ᱛᱟᱵᱚᱱᱟ, ᱟᱨ ᱦᱟᱺᱰᱤ ᱯᱟᱹᱣᱨᱟᱹ ᱜᱮ ᱟᱵᱚᱣᱟᱜ ᱵᱤᱠᱟᱥ ᱨᱮᱱᱟᱜ ᱧᱩᱛᱩᱢ ᱠᱟᱱᱟ᱾ ᱱᱤᱭᱟᱹ ᱦᱟᱺᱰᱤ ᱯᱟᱹᱣᱨᱟᱹ ᱛᱮᱜᱮ ᱟᱵᱚᱣᱟᱜ ᱵᱤᱠᱟᱥ ᱦᱚᱸ ᱦᱩᱭᱩᱜ ᱠᱟᱱᱟ᱾ ᱩᱱᱟᱹᱜ ᱫᱤᱱ ᱵᱚᱱ ᱠᱷᱮᱛᱤ ᱠᱮᱫᱟ, ᱥᱚᱨᱤ, ᱩᱱᱟᱹᱜ ᱫᱤᱱ ᱵᱚᱱ ᱯᱟᱹᱣᱨᱟᱹ ᱵᱚᱱ ᱛᱤᱠᱤ ᱠᱮᱫᱟ, ᱟᱹᱠᱷᱨᱤᱧ ᱠᱮᱫᱟ, ᱱᱤᱛ ᱦᱟᱹᱵᱤᱡ ᱵᱤᱠᱟᱥ ᱵᱮᱱᱟᱣ ᱟᱠᱟᱱ ᱛᱟᱵᱚᱱᱟ ᱟᱵᱚᱣᱟᱜ? ᱵᱤᱠᱟᱥ ᱫᱚ ᱵᱚᱭᱦᱟ ᱵᱟᱝ ᱵᱮᱱᱟᱣ ᱠᱟᱱᱟ᱾ ᱡᱮ ᱱᱤᱭᱟᱹ ᱡᱷᱟᱲᱠᱷᱚᱸᱰ ᱨᱮ ᱦᱮᱢᱚᱱᱛ ᱥᱚᱨᱮᱱ ᱡᱤ ᱡᱮ ᱢᱩᱠᱷᱭᱚᱢᱚᱱᱛᱨᱤ ᱢᱮᱱᱟᱭ, ᱩᱱᱤ ᱤᱧᱟᱹᱜ ᱠᱟᱛᱷᱟ ᱵᱟᱯᱮ ᱟᱸᱡᱚᱢᱟ, ᱡᱮ ᱦᱮᱢᱚᱱᱛ ᱥᱚᱨᱮᱱᱟᱜ ᱢᱩᱠᱷᱭᱚᱢᱚᱱᱛᱨᱤᱭᱟᱜ ᱠᱟᱛᱷᱟ ᱯᱮ ᱟᱸᱡᱚᱢ ᱜᱮᱭᱟ᱾ ᱩᱱᱤ ᱢᱮᱱ ᱟᱠᱟᱫ, ᱯᱟᱹᱣᱨᱟᱹ ᱦᱟᱺᱰᱤ ᱛᱮ ᱟᱵᱚᱣᱟᱜ ᱫᱚ ᱵᱤᱠᱟᱥ ᱫᱚ ᱵᱟᱝ ᱦᱩᱭᱩᱜᱼᱟ᱾ ᱟᱨ ᱡᱚᱛᱚ ᱯᱮ ᱵᱟᱰᱟᱭ ᱜᱮᱭᱟ, ᱟᱨ ᱯᱟᱹᱣᱨᱟᱹ ᱦᱟᱺᱰᱤ ᱟᱹᱠᱷᱨᱤᱧ ᱛᱮᱫᱚ ᱵᱤᱠᱟᱥ ᱫᱚ ᱵᱟᱝ ᱦᱩᱭᱩᱜᱼᱟ, ᱮᱱ ᱦᱚᱸᱯᱮ ᱠᱟᱹᱢᱤᱭᱮᱫᱟ᱾ ᱵᱟᱰᱟᱭ ᱠᱟᱱ ᱜᱮᱭᱟ ᱯᱮ, ᱵᱟᱵᱟᱫ ᱮᱫ ᱯᱮᱭᱟ, ᱮᱱ ᱦᱚᱸᱯᱮ ᱜᱟᱹᱫᱩᱨ ᱜᱮᱭᱟ᱾ ᱵᱟᱰᱟᱭ ᱜᱮᱭᱟ, ᱦᱟᱹᱥᱩ ᱜᱮᱭᱟ, ᱮᱱ ᱦᱚᱸᱯᱮ ᱠᱟᱹᱢᱤᱭᱮᱫᱟ, ᱥᱮ ᱵᱟᱝ? ᱟᱨ ᱡᱮ ᱢᱩᱠᱷᱭᱚᱢᱚᱱᱛᱨᱤ ᱢᱮᱱ ᱠᱟᱜ ᱵᱚᱞᱮ, ᱱᱤᱭᱟᱹ ᱦᱟᱺᱰᱤ ᱯᱟᱹᱣᱨᱟᱹ ᱫᱚ ᱟᱵᱚᱣᱟᱜ ᱨᱳᱡᱽᱜᱟᱨ ᱫᱚ ᱵᱟᱝ ᱠᱟᱱᱟ, ᱥᱮ ᱟᱵᱚᱣᱟᱜ ᱵᱤᱠᱟᱥ ᱫᱚ ᱵᱟᱝ ᱦᱩᱭᱩᱜᱼᱟ᱾ ᱱᱤᱭᱟᱹ ᱦᱟᱺᱰᱤ ᱯᱟᱹᱣᱨᱟᱹ ᱤᱠᱟᱹ ᱜᱤᱰᱤ ᱠᱟᱜ ᱦᱩᱭᱩᱜᱼᱟ, ᱛᱚᱵᱮ ᱟᱜᱮ ᱟᱵᱚᱣᱟᱜ ᱥᱚᱢᱟᱡᱽ ᱵᱟᱲᱦᱟᱜᱼᱟ, ᱟᱵᱚᱣᱟᱜ ᱫᱤᱥᱚᱢ ᱵᱟᱲᱦᱟᱜᱼᱟ᱾ ᱱᱤᱭᱟᱹ ᱦᱟᱺᱰᱤ ᱯᱟᱹᱣᱨᱟᱹ ᱨᱮᱜᱮ ᱛᱤᱱᱟᱹᱜ ᱫᱤᱱ ᱵᱚᱱ ᱡᱚᱵᱮ ᱵᱚᱱ ᱛᱟᱦᱮᱱᱟ? ᱱᱟᱥᱮᱭᱟᱜ ᱜᱩᱱᱟᱹᱱᱚᱜ ᱯᱮ ᱟᱨ ᱱᱟᱥᱮᱭᱟᱜ ᱦᱩᱫᱤᱥᱚᱜ ᱯᱮ᱾ ᱟᱨ ᱱᱤᱭᱟᱹᱛᱮ ᱦᱟᱺᱰᱤ ᱯᱟᱹᱣᱨᱟᱹ ᱛᱮ ᱟᱵᱚᱣᱟᱜ ᱵᱤᱠᱟᱥ ᱫᱚ ᱵᱟᱝ ᱦᱩᱭᱩᱜᱼᱟ, ᱵᱟᱥ ᱵᱮᱨᱵᱟᱫᱽ ᱜᱮ ᱦᱩᱭᱩᱜᱼᱟ᱾ ᱱᱤᱭᱟᱹ ᱠᱟᱛᱷᱟ ᱠᱚ ᱢᱮᱱᱟ ᱵᱚᱞᱮ, ᱠᱟᱛᱷᱟ ᱥᱟᱹᱦᱤ ᱜᱮᱭᱟ, ᱠᱟᱛᱷᱟ ᱫᱚ ᱥᱟᱹᱦᱤ ᱜᱮᱭᱟ, ᱞᱮᱠᱤᱱ ᱥᱟᱹᱦᱤ ᱢᱮᱱᱛᱮ ᱫᱤᱢᱟᱜᱽ ᱨᱮ, ᱦᱚᱲᱢᱚ ᱨᱮ ᱵᱟᱠᱚ ᱩᱛᱨᱟᱹᱣ ᱮᱫᱟ᱾ ᱠᱷᱟᱹᱞᱤ ᱠᱚ ᱢᱮᱱᱫᱟ ᱥᱟᱹᱦᱤ ᱜᱮᱭᱟ᱾ ᱪᱮᱫ ᱡᱟᱦᱟᱸᱭ ᱦᱚᱲᱮ ᱥᱟᱹᱦᱤ ᱢᱮᱱ ᱠᱮᱫ ᱠᱷᱟᱡ, ᱚᱱᱟ ᱫᱚ ᱩᱱᱤ ᱫᱚ ᱵᱟᱭ ᱪᱟᱞᱟᱜᱼᱟ ᱚᱱᱟ ᱠᱟᱛᱷᱟ ᱨᱮᱫᱚ᱾ ᱚᱱᱟᱛᱮ ᱵᱚᱭᱦᱟᱧ ᱢᱮᱱᱟ ᱵᱚᱞᱮ, ᱦᱟᱺᱰᱤ ᱯᱟᱹᱣᱨᱟᱹ ᱠᱷᱚᱡ ᱡᱮᱞᱮᱧ ᱛᱟᱦᱮᱱ ᱛᱟᱵᱚᱱ ᱯᱮ᱾ ᱟᱨ ᱢᱤᱫᱴᱮᱱ ᱠᱟᱛᱷᱟ, ᱤᱧ ᱦᱚᱸ ᱞᱟᱦᱟᱛᱮ ᱦᱟᱺᱰᱤ ᱯᱟᱹᱣᱨᱟᱹ ᱧᱩ ᱪᱟᱞᱟᱜ ᱠᱟᱱ ᱛᱟᱦᱮᱸᱜᱼᱟ, ᱚᱱᱟ ᱵᱮᱥᱤ ᱤᱧᱟᱹᱜ ᱵᱤᱥᱮᱥ ᱨᱮᱱᱟᱜ ᱠᱟᱛᱷᱟᱧ ᱨᱚᱲ ᱮᱫᱟ᱾ ᱤᱧ ᱦᱟᱺᱰᱤ ᱯᱟᱹᱣᱨᱟᱹ ᱢᱤᱫ ᱫᱤᱱ ᱯᱟᱹᱣᱨᱟᱹ ᱧᱩᱧ ᱪᱟᱞᱟᱣ ᱮᱱᱟ, ᱥᱮ ᱢᱤᱫᱴᱮᱱ ᱟᱛᱳ ᱨᱮ ᱪᱟᱞᱟᱣ ᱮᱱᱟᱹᱧ, ᱚᱱᱟ ᱟᱛᱳ ᱨᱮ ᱛᱚ ᱠᱚᱭ ᱠᱮᱫ ᱠᱚᱣᱟᱹᱧ ᱦᱮᱸᱫᱟ ᱦᱤᱞᱤ ᱥᱮ ᱦᱮᱸᱫᱟ ᱢᱟᱨᱟᱝ ᱫᱤᱫᱤ ᱥᱮ ᱦᱮᱸᱫᱟ ᱢᱟᱨᱟᱝ ᱜᱚ, ᱠᱚᱭ ᱠᱮᱫ ᱠᱚᱣᱟᱹᱧ, ᱛᱚ ᱠᱚ ᱮᱢᱟᱣᱟᱫᱤᱧᱟ, ᱟᱫᱷᱟ ᱵᱳᱛᱚᱞᱤᱧ ᱧᱩ ᱠᱮᱫᱟ᱾ ᱛᱚᱵᱮ ᱧᱩ ᱠᱮᱫᱮ, ᱧᱩ ᱧᱩ ᱠᱮᱫᱮ, ᱢᱤᱫ ᱜᱤᱞᱟᱹᱥ ᱧᱩ ᱟᱠᱟᱫ ᱛᱟᱦᱮᱸᱜᱼᱟ᱾ ᱛᱚᱵᱮ ᱯᱮᱭᱟ ᱜᱟᱱ ᱫᱤᱠᱩ ᱠᱚ ᱦᱮᱡ ᱮᱱᱟ᱾ ᱛᱚᱵᱮ ᱫᱤᱠᱩᱢ ᱵᱟᱲᱟᱭ ᱜᱮ, ᱠᱟᱹᱴᱤᱡ ᱥᱮ ᱞᱟᱹᱴᱩ, ᱟᱢ ᱫᱚ ᱦᱤᱞᱤ ᱢᱮᱛᱟᱭ ᱢᱮᱥᱮ᱾ ᱟᱨ ᱟᱹᱰᱤ ᱩᱥᱟᱹᱨᱟ ᱛᱮ ᱟᱵᱚ ᱟᱭᱳ ᱦᱚᱲ ᱥᱮ ᱟᱵᱚᱨᱮᱱ ᱜᱚᱜᱚ ᱠᱚ ᱟᱨ ᱠᱚ ᱥᱮ ᱟᱵᱚ ᱠᱚᱨᱮᱱ ᱵᱟᱹᱦᱩ ᱠᱩᱲᱤ ᱠᱚᱦᱚᱸ ᱟᱹᱰᱤ ᱩᱥᱟᱹᱨᱟ ᱛᱮᱠᱚ ᱤᱥᱤᱲ ᱟᱠᱚ᱾ ᱦᱤᱞᱤ ᱢᱮᱛᱟᱣᱟᱫᱮ ᱠᱷᱟᱡ ᱤᱥᱤᱲ ᱮᱦᱚᱵ ᱮᱱᱟ᱾ ᱛᱤᱱᱟᱹᱜ ᱵᱷᱟᱹᱜᱤ ᱠᱟᱛᱷᱟ ᱠᱟᱱᱟ᱾ ᱛᱚᱵᱮ ᱩᱱᱤ ᱫᱚ ᱫᱤᱠᱩ ᱫᱚ ᱪᱮᱫ ᱪᱮᱠᱟ ᱠᱩᱞᱤᱭᱮᱫᱮᱭᱟ, ᱩᱱᱤ ᱦᱚᱲ, ᱟᱭᱳ ᱦᱚᱲ ᱠᱩᱞᱤᱭᱮᱫᱮᱭᱟ ᱵᱚᱞᱮ, "ᱯᱟᱹᱣᱨᱟᱹ ᱢᱮᱱᱟᱜᱼᱟ ᱥᱮ ᱵᱟᱹᱱᱩᱜ?" ᱚᱱᱟ ᱦᱚᱸ ᱪᱮᱫ ᱵᱚᱭᱦᱟ, ᱫᱟᱹᱵᱤ ᱛᱩᱱᱩᱢ ᱠᱟᱛᱮᱫ ᱢᱮᱛᱟᱭ ᱠᱟᱱᱟᱭ, "दारू छे ᱠᱤ, दारू है आपके पास?" ᱚᱱᱟ ᱫᱟᱹᱵᱤ ᱛᱩᱱᱩᱢ ᱠᱟᱛᱮᱫ᱾ ᱟᱨ ᱠᱚ ᱵᱚᱭᱦᱟ, ᱟᱵᱚ ᱡᱟᱦᱟᱸᱭ ᱫᱚᱠᱟᱱᱫᱟᱨ ᱫᱤᱠᱩ ᱫᱚᱠᱟᱱ ᱠᱟᱜᱼᱟᱭ, ᱟᱢ ᱫᱚᱢ ᱫᱟᱹᱵᱤᱢ ᱛᱩᱱᱩᱢ ᱫᱮᱭᱟ ᱩᱱᱤ ᱫᱚ᱾ ᱟᱨ ᱩᱱᱤ ᱟᱭᱳ ᱦᱚᱲ ᱵᱟᱭ ᱨᱚᱲ ᱞᱮᱫᱟ ᱥᱮ ᱩᱱᱤ ᱟᱭᱳ ᱦᱚᱲ, ᱵᱟᱵᱟ ᱦᱚᱲ ᱦᱚᱸᱭ ᱛᱟᱦᱮᱸ ᱠᱟᱱᱟ, ᱵᱟᱭ ᱨᱚᱲ ᱞᱮᱫᱟ᱾ ᱪᱮᱫᱟᱜ? ᱩᱱᱠᱩᱣᱟᱜ ᱫᱷᱟᱱᱫᱟ ᱜᱮ ᱵᱮᱱᱟᱣ ᱟᱠᱟᱱ ᱛᱟᱠᱚᱣᱟ, ᱩᱱᱠᱩᱣᱟᱜ ᱨᱳᱡᱽᱜᱟᱨ ᱜᱮ ᱵᱮᱱᱟᱣ ᱟᱠᱟᱱ ᱛᱟᱠᱚᱣᱟ ᱦᱟᱺᱰᱤ ᱯᱟᱹᱣᱨᱟᱹ ᱱᱤᱭᱟᱹ᱾ ᱪᱮᱫ ᱮ ᱨᱚᱲᱟ? ᱩᱱᱤ ᱢᱟ ᱛᱩᱱᱩᱢ ᱦᱮᱣᱟ ᱦᱚᱪᱚ ᱟᱠᱟᱫᱮ, ᱫᱟᱹᱵᱤ ᱛᱩᱱᱩᱢ ᱦᱮᱣᱟ ᱦᱚᱪᱚ ᱟᱠᱟᱱ᱾ ᱪᱮᱫ ᱮ ᱨᱚᱲᱟ? ᱨᱳᱡᱽᱜᱟᱨ ᱱᱤᱭᱟᱹ, ᱟᱜᱟᱨ ᱱᱤᱭᱟᱹ ᱨᱳᱡᱽᱜᱟᱨ ᱨᱮ ᱟᱜᱮᱧ ᱨᱚᱲ ᱞᱮᱠᱷᱟᱡ ᱡᱟᱦᱟᱱᱟᱜ, ᱤᱧᱟᱹᱜ ᱦᱟᱺᱰᱤ ᱯᱟᱹᱣᱨᱟᱹ ᱵᱟᱝ ᱟᱹᱠᱷᱨᱤᱧᱚᱜ ᱛᱤᱧ᱾ ᱚᱱᱠᱟ ᱠᱚ ᱜᱩᱱᱟᱹᱱᱚᱜ ᱠᱟᱱᱟ᱾ ᱚᱱᱟᱛᱮ ᱧᱮᱞ ᱢᱮ, ᱟᱠᱚᱣᱟᱜ ᱤᱡᱽᱡᱚᱛ ᱟᱹᱠᱷᱨᱤᱧ ᱠᱟᱛᱮᱫ ᱯᱟᱹᱣᱨᱟᱹ ᱦᱟᱺᱰᱤ ᱠᱚ ᱟᱹᱠᱷᱨᱤᱧ ᱮᱫᱟ ᱠᱚ ᱛᱟᱵᱚᱱᱟ᱾ ᱥᱚᱢᱟᱡᱽ ᱨᱮᱱ ᱦᱚᱲ, ᱵᱟ ᱟᱢᱟᱜ ᱚᱲᱟᱜ ᱥᱮ ᱤᱧᱟᱹᱜ ᱚᱲᱟᱜ ᱨᱮ, ᱦᱟᱨᱮᱠ ᱚᱲᱟᱜ ᱨᱮ, ᱦᱟᱨᱮᱠ ᱟᱛᱳ ᱨᱮ, ᱦᱟᱨᱮᱠ ᱥᱚᱢᱟᱡᱽ ᱨᱮ ᱱᱤᱭᱟᱹ ᱦᱩᱭᱩᱜ ᱠᱟᱱ ᱛᱟᱵᱚᱱᱟ᱾ ᱪᱮᱫᱟᱜ? ᱚᱱᱮ ᱨᱳᱡᱽᱜᱟᱨ ᱠᱟᱱ ᱛᱟᱵᱚᱱᱟ, ᱟᱵᱚᱣᱟᱜ ᱨᱳᱡᱽᱜᱟᱨ ᱵᱟᱝ ᱪᱟᱞᱟᱜ ᱠᱟᱱᱛᱮ, ᱚᱱᱟᱛᱮ ᱚᱱᱮ ᱫᱟᱹᱵᱤ ᱵᱚ ᱛᱩᱱᱩᱢ ᱦᱚᱪᱚᱜ ᱠᱟᱱ᱾ ᱟᱨ ᱪᱚᱠᱚ ᱟᱭᱳ ᱦᱚᱲ ᱨᱮᱱ ᱵᱟᱵᱟ ᱦᱚᱲ ᱦᱚᱸ ᱵᱟᱭ ᱨᱚᱲ ᱫᱟᱲᱮᱭᱟᱜ ᱠᱟᱱᱟ, ᱪᱮᱫᱟᱜ ᱤᱧ ᱨᱮᱱ ᱟᱭᱳ ᱦᱚᱲ ᱫᱟᱹᱵᱤᱢ ᱛᱩᱱᱩᱢ ᱠᱮᱫᱮᱭᱟ? ᱵᱟᱝ, ᱤᱱᱟᱹ ᱩᱱᱟᱹᱜ ᱨᱳᱡᱽᱜᱟᱨ ᱠᱟᱱ ᱛᱟᱞᱮᱭᱟ, ᱨᱳᱡᱽᱜᱟᱨ ᱛᱟᱠᱚ ᱤᱡᱽᱡᱚᱛ ᱠᱚ ᱟᱹᱠᱷᱨᱤᱧ ᱮᱫᱟ᱾ ᱟᱢ ᱜᱮ ᱜᱩᱱᱟᱹᱱᱚᱜ ᱢᱮ ᱵᱚᱭᱦᱟ, ᱥᱮ ᱡᱟᱦᱟᱸᱭ ᱫᱤᱠᱩ ᱟᱭᱳ ᱦᱚᱲ, ᱥᱮ ᱩᱱᱤ ᱫᱚᱠᱟᱱ ᱟᱠᱟᱫᱟ, ᱡᱟᱦᱟᱸ ᱴᱷᱮᱡ ᱫᱚᱠᱟᱱ ᱨᱮ, ᱦᱟᱹᱴᱤᱭᱟᱹ ᱵᱟᱹᱴᱤᱭᱟᱹ ᱨᱮ, ᱡᱟᱦᱟᱱᱟᱜ ᱨᱮᱜᱮ, ᱩᱱᱠᱩ ᱢᱟ ᱯᱟᱹᱣᱨᱟᱹ ᱦᱟᱺᱰᱤ ᱵᱟᱠᱚ ᱛᱤᱠᱤᱭᱟ, ᱵᱟᱠᱚ ᱟᱹᱠᱷᱨᱤᱧ᱾ ᱟᱨ ᱩᱱᱤ ᱫᱟᱹᱵᱤᱢ ᱛᱩᱱᱩᱢ ᱫᱟᱲᱮᱣᱟᱭᱟ? ᱟᱢ ᱫᱟᱹᱵᱤ ᱛᱩᱱᱩᱢ ᱠᱷᱚᱱ ᱞᱟᱦᱟᱨᱮ ᱥᱳᱪᱟᱹᱣ ᱦᱩᱭᱩᱜ ᱛᱟᱢᱟ, ᱜᱩᱱᱟᱹᱱ ᱦᱩᱭᱩᱜ ᱛᱟᱢᱟ, ᱵᱟᱠᱷᱟᱱ ᱟᱹᱰᱤ ᱯᱟᱭᱲᱟᱢ ᱧᱟᱢᱟ᱾ ᱟᱵᱚ ᱟᱭᱳ ᱦᱚᱲ ᱢᱟ ᱛᱩᱱᱩᱢ ᱠᱮᱫ ᱢᱮ, ᱤᱥᱤᱲ ᱵᱟᱲᱟᱭ, ᱩᱱᱤ ᱢᱟ ᱤᱥᱤᱲ ᱵᱟᱲᱟᱭ᱾ ᱪᱮᱫ ᱱᱤᱭᱟᱹ ᱠᱟᱱ ᱛᱟᱵᱚᱱᱟ ᱨᱳᱡᱽᱜᱟᱨ? ᱵᱮᱦᱟᱭᱟ, ᱵᱮᱥᱚᱨᱚᱢ᱾ ᱱᱤᱝᱠᱟ ᱟᱵᱚ ᱱᱤᱭᱟᱹ ᱞᱮᱞᱦᱟ ᱵᱚᱱ ᱛᱟᱦᱮᱱᱟ? ᱯᱟᱹᱣᱨᱟᱹ ᱟᱹᱠᱷᱨᱤᱧ ᱞᱟᱹᱜᱤᱫ, ᱯᱟᱹᱣᱨᱟᱹ ᱦᱟᱺᱰᱤ, ᱟᱵᱚᱣᱟᱜ ᱤᱡᱽᱡᱚᱛ ᱵᱚᱱ ᱧᱮᱞᱟ᱾ ᱚᱱᱟ ᱟᱵᱚᱣᱟᱜ ᱵᱚᱞᱮ ᱪᱮᱫ ᱢᱮᱱᱟ, ᱵᱚᱞᱮ ᱟᱹᱰᱤ ᱢᱚᱡᱽ ᱠᱚ ᱞᱟᱹᱭᱟ, ᱵᱚᱞᱮ ᱟᱵᱚᱣᱟᱜ ᱥᱟᱱᱛᱟᱲ ᱥᱚᱢᱟᱡᱽ ᱛᱚᱣᱟ ᱞᱮᱠᱟ ᱥᱟᱱᱛᱟᱲ ᱥᱚᱢᱟᱡᱽ ᱠᱟᱱ ᱛᱟᱵᱚᱱᱟ᱾ ᱦᱮᱸ, ᱮᱱᱠᱷᱟᱱ ᱛᱚᱣᱟ ᱞᱮᱠᱟᱱ ᱥᱟᱱᱛᱟᱲ ᱠᱟᱱ ᱛᱟᱵᱚᱱᱟ, ᱥᱚᱢᱟᱡᱽ ᱠᱟᱱ ᱛᱟᱵᱚᱱᱟ᱾ ᱵᱚᱞᱮ ᱯᱟᱹᱣᱨᱟᱹ ᱦᱟᱺᱰᱤ ᱨᱮ ᱡᱚᱵᱮ ᱦᱮᱱᱟᱜ ᱵᱚᱱᱟ, ᱟᱵᱚ ᱵᱚᱱ ᱢᱮᱱᱟ ᱛᱚᱣᱟ ᱞᱮᱠᱟᱱ ᱥᱟᱱᱛᱟᱞ ᱥᱚᱢᱟᱡᱽ᱾ ᱱᱟᱥᱮᱭᱟᱜ ᱜᱩᱱᱟᱹᱱᱚᱜ ᱵᱚᱭᱦᱟ, ᱱᱟᱥᱮᱭᱟᱜ ᱦᱩᱫᱤᱥ ᱢᱮ, ᱟᱢᱮᱢ ᱧᱮᱞᱮᱫ ᱠᱟᱱ ᱠᱷᱟᱱ ᱱᱤᱭᱟᱹ ᱵᱷᱤᱰᱤᱭᱳ᱾ ᱱᱤᱭᱟᱹ ᱢᱚᱡᱽ ᱤᱧ ᱨᱚᱲᱟ ᱥᱮ ᱵᱟᱹᱲᱤᱡ ᱤᱧ ᱨᱚᱲ ᱠᱟᱫᱟ, ᱱᱤᱭᱟᱹ ᱟᱢ ᱵᱟᱲᱟᱭᱟ᱾ ᱱᱤᱭᱟᱹ ᱟᱨ ᱟᱢ ᱞᱟᱹᱜᱤᱫ ᱠᱟᱱᱟ, ᱟᱢ ᱜᱩᱱᱟᱹᱱ ᱞᱮᱱᱠᱷᱟᱱ ᱟᱢ ᱞᱟᱹᱜᱤᱫ ᱛᱮ, ᱱᱤᱭᱟᱹ ᱟᱢ ᱞᱟᱹᱜᱤᱫ ᱠᱟᱱᱟ, ᱟᱢᱟᱜ ᱵᱷᱚᱵᱤᱥᱥᱚ ᱞᱟᱹᱜᱤᱫ ᱠᱟᱱᱟ᱾ ᱟᱜᱟᱨ ᱵᱟᱢ ᱜᱩᱱᱟᱹᱱ ᱞᱮᱱᱠᱷᱟᱡ ᱛᱚ ᱟᱢᱟᱜ ᱪᱮᱫ ᱦᱚᱸ ᱵᱟᱝ ᱠᱟᱱᱟ᱾ ᱟᱨ ᱱᱤᱝᱠᱟ ᱜᱮᱵᱚᱱ ᱛᱟᱦᱮᱱᱟ ᱥᱟᱱᱛᱟᱲ ᱥᱚᱢᱟᱡᱽ ᱨᱮᱦᱚᱸ ᱞᱟᱝᱴᱟ ᱯᱩᱪᱤᱭᱟᱹ ᱜᱮ, ᱟᱜᱮ ᱵᱟᱵᱚᱱ ᱵᱟᱲᱦᱟᱣ ᱫᱟᱲᱮᱭᱟᱜᱼᱟ᱾ ᱟᱵᱚᱣᱟᱜ ᱥᱳᱪ ᱜᱮ ᱟᱹᱰᱤ ᱠᱟᱹᱴᱤᱡ ᱜᱮ ᱦᱮᱱᱟᱜᱼᱟ ᱥᱳᱪ, ᱪᱮᱫ ᱟᱜᱮᱢ ᱵᱟᱲᱦᱟᱣᱟ? ᱢᱤᱫᱴᱮᱡ ᱪᱩᱴᱤᱭᱟᱹ ᱵᱟᱲᱟᱭ ᱜᱮᱭᱟ, ᱪᱩᱴᱤᱭᱟᱹ ᱫᱚ ᱠᱷᱟᱹᱞᱤ ᱵᱚᱞᱚᱜ ᱮ ᱵᱟᱲᱟᱭᱟ, ᱚᱰᱚᱠ ᱮ ᱵᱟᱲᱟᱭᱟ, ᱚᱱᱮ ᱚᱱᱠᱟ ᱟᱵᱚ ᱦᱚᱲ ᱦᱮᱱᱟᱜ ᱵᱚᱱᱟ᱾ ᱯᱟᱹᱣᱨᱟᱹ ᱧᱩ ᱵᱚᱱ ᱵᱟᱲᱟᱭᱟ, ᱵᱟᱥ ᱟᱰᱚ ᱜᱤᱰᱤ ᱠᱟᱜ ᱵᱚᱱ ᱵᱟᱲᱟᱭᱟ, ᱟᱨ ᱪᱮᱫ ᱦᱚᱸ ᱵᱟᱵᱚᱱ ᱵᱟᱲᱟᱭᱟ᱾ ᱟᱜᱟᱨ ᱡᱤᱱᱫᱮᱜᱤ ᱨᱮ ᱟᱜᱮᱢ ᱵᱟᱲᱦᱟᱜ ᱢᱮᱱ ᱠᱷᱟᱡ ᱫᱚ ᱯᱟᱹᱣᱨᱟᱹ ᱦᱟᱺᱰᱤ ᱤᱠᱟᱹ ᱜᱤᱰᱤ ᱠᱟᱜ ᱢᱮ, ᱟᱨ ᱱᱟᱣᱟᱱᱟᱜ ᱨᱟᱥᱛᱟ ᱥᱮ ᱰᱟᱦᱟᱨ ᱥᱮᱸᱫᱽᱨᱟᱭ ᱛᱟᱵᱚᱱ ᱢᱮ, ᱡᱚ ᱵᱟᱹᱲᱦᱤᱭᱟᱹ ᱨᱟᱥᱛᱟ ᱨᱮ ᱪᱟᱞᱟᱜ ᱠᱟᱱ, ᱵᱟᱹᱲᱦᱤᱭᱟᱹ ᱢᱚᱧᱡᱤᱞ ᱨᱮ ᱪᱟᱞᱟᱜ ᱠᱟᱱ᱾ ᱤᱱᱟᱹᱜ ᱜᱤᱧ ᱜᱟᱞᱢᱟᱨᱟᱣᱟ᱾ ᱡᱚᱦᱟᱨ ᱜᱮ᱾